ᱵᱟᱵᱟ, ᱫᱟᱸᱥᱟᱭ ᱥᱮᱨᱮᱧ ᱫᱚ ᱟᱥᱚᱞ ᱨᱮ ᱫᱩᱞᱟᱹᱲ ᱥᱮᱨᱮᱧ ᱫᱚ ᱵᱟᱝ ᱠᱟᱱᱟ᱾ ᱫᱩᱞᱟᱹᱲ ᱥᱮᱨᱮᱧ ᱫᱚ ᱫᱟᱸᱥᱟᱭ ᱨᱮᱫᱚ ᱵᱟᱝ ᱠᱟᱱᱟ᱾ ᱢᱚᱰᱟᱨᱱᱟᱭᱤᱡᱽ ᱤᱫᱤᱭ ᱫᱟᱠᱚ, ᱞᱮᱠᱤᱱ ᱱᱚᱣᱟ ᱢᱚᱰᱟᱨᱱᱟᱭᱤᱡᱽ ᱠᱟᱹᱦᱤ ᱱᱟ ᱠᱟᱹᱦᱤ ᱢᱤᱫᱴᱮᱱ ᱜᱟᱞᱟᱛ ᱤᱭᱟᱹ ᱨᱮ ᱯᱟᱲᱟᱣ ᱤᱫᱤᱭᱟ᱾ ᱛᱚ ᱦᱤᱡᱩᱜ ᱠᱟᱱ ᱛᱟᱭᱚᱢ ᱜᱤᱫᱽᱨᱟᱹ ᱫᱚᱠᱚ ᱟᱹᱭᱠᱟᱹᱣᱟ ᱱᱚᱣᱟ ᱫᱚ ᱟᱪᱪᱷᱟ ᱫᱩᱞᱟᱹᱲ ᱥᱮᱨᱮᱧ ᱥᱤᱫᱷᱟᱹ ᱦᱟᱭ ᱨᱮ ᱦᱟᱭ ᱤᱧ ᱫᱩᱞᱟᱹᱲᱚᱜᱼᱟ ᱪᱮᱫ ᱞᱮᱠᱟ, ᱦᱟᱭ ᱨᱮ ᱦᱟᱭ ᱧᱟᱯᱟᱢᱚᱜ ᱟᱹᱧ ᱪᱮᱫ ᱞᱮᱠᱟ, ᱦᱟᱭ ᱨᱮ ᱦᱟᱭ ᱪᱮᱫ ᱞᱮᱠᱟᱧ ᱤᱫᱤ ᱢᱮᱭᱟ, ᱦᱟᱭ ᱨᱮ ᱱᱚᱣᱟ ᱫᱚ ᱢᱤᱫᱴᱮᱱ ᱢᱟᱨᱢᱤᱠ ᱥᱮᱨᱮᱧ ᱠᱟᱱᱟ, ᱢᱟᱭᱟ ᱨᱮᱭᱟᱜ ᱤᱭᱟᱹ ᱠᱟᱱᱟ, ᱥᱮᱸᱫᱽᱨᱟᱭᱮᱫ ᱠᱚᱣᱟ ᱠᱚ, ᱥᱮᱨᱮᱧᱟᱜ ᱠᱟᱱᱟ ᱪᱮᱫ? ᱫᱩᱞᱟᱹᱲ ᱠᱮᱫ ᱢᱤᱭᱟᱹᱧ, ᱦᱟᱱᱠᱟᱧ ᱫᱩᱞᱟᱹᱲ ᱠᱮᱫ ᱢᱮ, ᱱᱤᱝᱠᱟ ᱟᱭᱢᱟ ᱞᱮᱠᱟᱱ ᱠᱟᱛᱷᱟ᱾ ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱜᱟᱞᱢᱟᱨᱟᱣᱟ ᱫᱟᱸᱥᱟᱭ ᱵᱟᱨᱮᱛᱮ, ᱡᱚ ᱵᱚᱞᱮ ᱟᱵᱚ ᱥᱚᱢᱟᱡᱽ ᱛᱟᱞᱟᱨᱮ ᱠᱩᱪ ᱥᱮᱨᱮᱧ ᱥᱤᱠᱟᱹᱨᱤᱭᱟᱹ ᱠᱚ ᱢᱮᱱᱟᱜ ᱠᱚᱣᱟ, ᱟᱭᱢᱟ ᱞᱮᱠᱟᱱ, ᱧᱩᱛᱩᱢ ᱫᱚ ᱵᱟᱹᱧ ᱧᱩᱢᱟ, ᱞᱮᱠᱤᱱ ᱡᱚ ᱱᱤᱭᱟᱹ ᱫᱟᱸᱥᱟᱭ ᱥᱮᱨᱮᱧ ᱠᱟᱱᱟ, ᱱᱤᱭᱟᱹ ᱫᱚ ᱵᱚᱞᱮ ᱢᱤᱫᱴᱮᱱ ᱥᱟᱢᱟᱡᱤᱠ ᱮᱢ ᱥᱮᱨᱮᱧ ᱫᱟᱲᱮᱭᱟᱜᱼᱟ, ᱢᱤᱫᱴᱮᱱ ᱫᱷᱟᱨᱢᱤᱠ ᱛᱮᱢ ᱥᱮᱨᱮᱧ ᱫᱟᱲᱮᱭᱟᱜᱼᱟ, ᱟᱨ ᱥᱟᱢᱟᱡᱤᱠ ᱟᱨ ᱫᱷᱟᱨᱢᱤᱠ ᱛᱮ ᱥᱟᱡᱟᱜ ᱠᱟᱱᱟ᱾ ᱟᱨ ᱞᱮᱠᱤᱱ ᱱᱤᱛᱚᱜ ᱡᱮ ᱞᱟᱦᱟᱜ ᱠᱟᱱ ᱫᱤᱱ ᱨᱮ ᱠᱤᱪᱷᱩ ᱟᱵᱚ ᱥᱚᱢᱟᱡᱽ ᱛᱟᱞᱟᱨᱮ ᱱᱩᱠᱩ ᱥᱮᱨᱮᱧ ᱥᱤᱠᱟᱹᱨᱤᱭᱟᱹ ᱠᱚ ᱢᱮᱱᱟᱜ ᱠᱚᱣᱟ, ᱱᱩᱠᱩ ᱱᱤᱛᱚᱜ ᱫᱟᱸᱥᱟᱭ ᱨᱮ ᱫᱩᱞᱟᱹᱲ ᱠᱚ ᱟᱫᱮᱨ ᱮᱫᱟ, ᱫᱩᱞᱟᱹᱲ ᱛᱮᱠᱚ ᱥᱮᱨᱮᱧ ᱮᱫᱟ ᱟᱨ ᱫᱟᱸᱥᱟᱭ ᱠᱚ ᱨᱟᱹᱲᱟᱜ ᱠᱟᱱᱟ᱾ ᱠᱟᱹᱦᱤ ᱱᱟ ᱠᱟᱹᱦᱤ ᱱᱤᱭᱟᱹ ᱡᱚ ᱫᱟᱸᱥᱟᱭ ᱨᱟᱹᱲ ᱠᱟᱱ, ᱱᱤᱭᱟᱹ ᱫᱚ ᱟᱹᱰᱤ ᱫᱩᱠ ᱨᱟᱹᱲ ᱠᱟᱱᱟ᱾ ᱥᱮᱨᱮᱧᱟ ᱵᱟᱝ, ᱦᱟᱭ ᱨᱮ ᱦᱟᱭ ᱜᱮᱠᱚ ᱧᱩᱢᱟ, ᱦᱟᱭ ᱨᱮ ᱦᱟᱭ᱾ ᱟᱨ ᱱᱤᱛᱚᱜ ᱫᱚ ᱥᱤᱫᱷᱟᱹ ᱥᱤᱫᱷᱟᱹ ᱦᱟᱭ ᱨᱮ ᱦᱟᱭ ᱤᱧ ᱫᱩᱞᱟᱹᱲᱚᱜᱼᱟ ᱪᱮᱫ ᱞᱮᱠᱟ, ᱦᱟᱭ ᱨᱮ ᱦᱟᱭ ᱧᱟᱯᱟᱢᱚᱜ ᱟᱹᱧ ᱪᱮᱫ ᱞᱮᱠᱟ, ᱦᱟᱭ ᱨᱮ ᱦᱟᱭ ᱪᱮᱫ ᱞᱮᱠᱟᱧ ᱤᱫᱤ ᱢᱮᱭᱟ, ᱦᱟᱭ ᱨᱮ ᱦᱟᱭ ᱪᱮᱫ ᱞᱮᱠᱟᱧ ᱪᱤᱠᱟ ᱢᱮᱭᱟ, ᱚᱱᱠᱟ ᱫᱩᱞᱟᱹᱲ ᱫᱩᱞᱟᱹᱲ ᱠᱚ ᱥᱮᱨᱮᱧ ᱮᱫᱟ᱾ ᱠᱟᱹᱦᱤ ᱱᱟ ᱠᱟᱹᱦᱤ ᱱᱤᱭᱟᱹ ᱫᱚ ᱴᱷᱤᱠ ᱵᱟᱝ ᱦᱩᱭᱩᱜ ᱠᱟᱱᱟ᱾ ᱟᱯᱮ ᱱᱟᱥᱮᱭᱟᱜ ᱴᱷᱟᱱᱰᱮ ᱫᱤᱢᱟᱜᱽ ᱛᱟᱵᱚ ᱛᱮ ᱜᱩᱱᱟᱹᱱᱚᱜ ᱛᱟᱵᱚᱱ ᱯᱮ, ᱡᱤᱛᱱᱟ ᱵᱷᱤ ᱥᱮᱨᱮᱧ ᱥᱤᱠᱟᱹᱨᱤᱭᱟᱹ ᱯᱮ ᱟᱸᱡᱚᱢ, ᱱᱤᱭᱟᱹ ᱵᱷᱤᱰᱤᱭᱳ ᱯᱮ ᱧᱮᱞᱮᱫ ᱠᱷᱟᱡ, ᱱᱤᱭᱟᱹ ᱦᱟᱭ ᱨᱮ ᱦᱟᱭ ᱛᱮ ᱟᱨ ᱡᱤᱛᱱᱟ ᱵᱷᱤ ᱟᱯᱮ ᱟᱰᱮ ᱯᱟᱥᱮ ᱠᱩᱪ ᱢᱮᱱᱟᱜ ᱠᱚ ᱠᱷᱟᱡ, ᱥᱟᱢᱟᱡᱤᱠ ᱜᱟᱹᱠᱷᱩᱲᱤᱭᱟᱹ ᱦᱚᱲ, ᱩᱱᱠᱩ ᱦᱚᱸ ᱠᱩᱞᱤ ᱞᱮᱜᱟ ᱠᱚᱯᱮ, ᱱᱤᱭᱟᱹ ᱫᱟᱸᱥᱟᱭ ᱵᱟᱨᱮ ᱛᱮᱫᱚ ᱪᱮᱫ ᱞᱮᱠᱟᱱᱟᱜ ᱠᱟᱱᱟ? ᱱᱤᱭᱟᱹ ᱫᱟᱸᱥᱟᱭ ᱱᱟᱥᱮ ᱢᱮᱱ ᱡᱟᱹᱲ ᱵᱟᱵᱚᱱ ᱪᱟᱞᱟᱣ ᱠᱟᱱᱟ, ᱠᱷᱟᱹᱞᱤ ᱵᱚᱱ ᱥᱮᱨᱮᱧᱟᱜ ᱠᱟᱱᱟ, ᱞᱮᱠᱤᱱ ᱵᱟᱵᱚᱱ ᱫᱟᱸᱥᱟᱭ ᱨᱮᱱᱟᱜ ᱡᱚ ᱱᱤᱭᱚᱢ ᱠᱟᱱ ᱵᱟᱵᱚᱱ ᱦᱟᱰᱟᱵ ᱛᱤᱭᱳᱜ ᱫᱟ᱾ ᱠᱷᱟᱹᱞᱤ ᱟᱢ ᱫᱚ ᱠᱷᱟᱹᱞᱤ ᱨᱟᱹᱲ ᱢᱮᱱᱟᱜᱼᱟ ᱵᱟᱝ, ᱚᱱᱟ ᱨᱟᱹᱲ ᱛᱮ ᱟᱢ ᱫᱚ ᱥᱮᱨᱮᱧ ᱢᱮᱥᱮ, ᱦᱟᱭ ᱨᱮ ᱦᱟᱭ ᱤᱧ ᱫᱩᱞᱟᱹᱲ ᱠᱮᱫ ᱢᱮᱭᱟ, ᱦᱟᱭ ᱨᱮ ᱦᱟᱭ ᱟᱢᱟᱜ ᱪᱮᱦᱨᱟ, ᱦᱟᱭ ᱨᱮ ᱦᱟᱭ ᱤᱧᱟᱹᱜ ᱪᱮᱦᱨᱟ, ᱦᱟᱭ ᱨᱮ ᱦᱟᱭ ᱟᱢᱟᱜ ᱦᱚᱲᱢᱚ, ᱦᱟᱭ ᱨᱮ ᱦᱟᱭ ᱞᱩᱴᱤ ᱛᱟᱢ, ᱢᱮᱫ ᱛᱟᱢ, ᱪᱮᱫ ᱛᱟᱢ, ᱦᱟᱭ ᱨᱮ ᱡᱷᱟᱠᱟᱥ ᱠᱩᱲᱤᱭᱟ, ᱦᱟᱭ ᱨᱮ ᱦᱟᱭ ᱢᱚᱡᱽ ᱠᱩᱲᱤᱭᱟ, ᱦᱮᱸᱜᱟ ᱠᱚ ᱥᱮᱨᱮᱧ ᱤᱫᱤᱭᱟᱜ ᱠᱟᱱᱟ᱾ ᱟᱭᱢᱟ ᱞᱮᱠᱟᱱ ᱥᱮᱨᱮᱧ ᱢᱮᱱᱟᱜᱼᱟ ᱤᱭᱩᱴᱩᱵᱽ ᱛᱟᱞᱟᱨᱮ, ᱱᱤᱭᱟᱹ ᱫᱟᱸᱥᱟᱭ ᱛᱟᱞᱟᱨᱮ᱾ ᱠᱟᱹᱦᱤ ᱱᱟ ᱠᱟᱹᱦᱤ ᱴᱷᱤᱠ ᱵᱟᱝ ᱟᱹᱭᱠᱟᱹᱜ ᱠᱟᱱᱟ᱾ ᱱᱤᱭᱟᱹ ᱫᱚ ᱦᱟᱭ ᱨᱮ ᱦᱟᱭ ᱪᱮᱫ ᱞᱮᱠᱟ ᱱᱤᱭᱟᱹ ᱥᱚᱢᱟᱡᱽ ᱮᱢ ᱥᱮᱨᱮᱧ ᱠᱷᱟᱡ, ᱵᱚᱞᱮ ᱥᱟᱢᱟᱡᱤᱠ ᱦᱟᱭᱨᱮ ᱦᱟᱭ ᱛᱮᱢ ᱥᱮᱨᱮᱧ ᱠᱷᱟᱡ, ᱫᱩᱠ ᱛᱮᱢ ᱥᱮᱨᱮᱧ ᱠᱷᱟᱡ ᱫᱚ ᱥᱟᱡᱟᱜ ᱠᱟᱱᱟ᱾ ᱦᱟᱭᱨᱮ ᱦᱟᱭ ᱛᱮ ᱡᱚ ᱟᱵᱚ ᱥᱚᱢᱟᱡᱽ ᱛᱟᱞᱟ ᱡᱚ ᱜᱮ ᱜᱚᱛᱤᱵᱤᱫᱷᱤᱭᱟᱹ ᱦᱩᱭᱩᱜ ᱠᱟᱱᱟ ᱯᱚᱨᱤᱵᱟᱨ ᱛᱟᱞᱟᱨᱮ, ᱚᱱᱟ ᱟᱢ ᱥᱮᱨᱮᱧᱟᱜ ᱠᱷᱟᱡ ᱫᱟᱸᱥᱟᱭ ᱛᱮᱫᱚ ᱟᱹᱰᱤ ᱢᱚᱡᱽ ᱥᱟᱡᱟᱜ ᱠᱟᱱᱟ᱾ ᱞᱮᱠᱤᱱ ᱟᱢ ᱚᱱᱟ ᱵᱤᱪ ᱨᱮ ᱟᱢᱮᱢ ᱥᱮᱨᱮᱧᱟᱜ ᱠᱟᱱᱟ ᱪᱮᱫ, ᱫᱩᱞᱟᱹᱲ ᱠᱮᱫ ᱢᱤᱭᱟᱹᱧ, ᱦᱟᱱᱠᱟᱧ ᱫᱩᱞᱟᱹᱲ ᱠᱮᱫ ᱢᱮ, ᱱᱤᱝᱠᱟ ᱟᱭᱢᱟ ᱞᱮᱠᱟᱱ ᱠᱟᱛᱷᱟ ᱢᱮᱱᱟᱜᱼᱟ᱾ ᱟᱭᱢᱟ ᱞᱮᱠᱟᱱ ᱧᱮᱞ ᱥᱳᱥᱟᱞ ᱢᱤᱰᱤᱭᱟ ᱨᱮ ᱢᱮᱱᱟᱜᱼᱟ, ᱥᱮᱨᱮᱧ ᱠᱚ ᱢᱮᱱᱟᱜᱼᱟ᱾ ᱵᱚᱞᱮ ᱱᱤᱛᱚᱜ ᱵᱟᱹᱧ ᱧᱩᱢ ᱫᱟᱲᱮᱭᱟᱜᱼᱟ ᱪᱮᱫ ᱠᱚ ᱥᱮᱨᱮᱧ ᱢᱮᱱᱟᱜᱼᱟ, ᱞᱮᱠᱤᱱ ᱟᱭᱢᱟ ᱞᱮᱠᱟᱱ ᱫᱩᱞᱟᱹᱲ ᱛᱮ ᱥᱮᱨᱮᱧ ᱢᱮᱱᱟᱜᱼᱟ᱾ ᱱᱤᱭᱟᱹ ᱫᱚ ᱤᱧ ᱞᱟᱹᱭ ᱯᱮ ᱥᱟᱡᱟᱜ ᱪᱮᱫ ᱛᱮ? ᱢᱤᱫᱴᱮᱱ ᱥᱟᱢᱟᱡᱤᱠ ᱥᱮᱨᱮᱧ ᱭᱟ ᱫᱷᱟᱨᱢᱤᱠ ᱥᱮᱨᱮᱧ ᱛᱮ᱾ ᱟᱨ ᱞᱮᱠᱤᱱ ᱫᱩᱞᱟᱹᱲ ᱯᱮ ᱟᱫᱮᱨᱮᱫ ᱠᱟᱱᱟ, ᱠᱟᱹᱦᱤ ᱱᱟ ᱠᱟᱹᱦᱤ ᱴᱷᱤᱠ ᱵᱟᱹᱱᱩᱜᱼᱟ᱾ ᱟᱫᱚ ᱚᱱᱟ ᱠᱷᱟᱱ ᱛᱮ ᱢᱤᱫᱴᱮᱱ ᱟᱵᱚ ᱥᱚᱢᱟᱡᱽ ᱛᱟᱞᱟᱨᱮ ᱢᱤᱫᱴᱮᱱ ᱥᱟᱢᱟᱡᱤᱠ ᱜᱟᱹᱠᱷᱩᱲᱤᱭᱟᱹ ᱦᱚᱲ ᱠᱟᱱᱟᱭ, ᱩᱱᱤᱭᱟᱜ ᱧᱩᱛᱩᱢ ᱫᱚ ᱠᱟᱱᱟ ᱢᱩᱠᱮᱥ ᱟᱨ ᱰᱤ ᱴᱩᱰᱩ᱾ ᱩᱱᱤ ᱦᱚᱧ ᱠᱩᱞᱤ ᱠᱟᱫᱮ ᱱᱤᱭᱟᱹ ᱵᱟᱨᱮᱛᱮ, ᱡᱮ ᱵᱚᱞᱮ ᱫᱟᱸᱥᱟᱭ ᱨᱮ ᱫᱩᱞᱟᱹᱲ ᱫᱚᱠᱚ ᱥᱮᱨᱮᱧᱟᱜ ᱠᱟᱱᱟ, ᱫᱩᱞᱟᱹᱲ ᱫᱚᱠᱚ ᱨᱟᱹᱲᱟᱜ ᱠᱟᱱᱟ, ᱵᱟᱝ, ᱥᱚᱨᱤ, ᱨᱟᱹᱲ ᱢᱟᱱᱛᱮ ᱫᱟᱸᱥᱟᱭ ᱛᱮᱜᱮ, ᱞᱮᱠᱤᱱ ᱫᱩᱞᱟᱹᱲ ᱠᱚ ᱟᱫᱮᱨᱟᱜ ᱠᱟᱱᱟ ᱵᱟᱝ, ᱱᱤᱭᱟᱹ ᱠᱟᱹᱦᱤ ᱱᱟ ᱠᱟᱹᱦᱤ ᱜᱟᱞᱟᱛ ᱜᱮᱭᱟ᱾ ᱟᱫᱚ ᱢᱩᱠᱮᱥ ᱟᱨ ᱰᱤ ᱴᱩᱰᱩ ᱪᱮᱫ ᱢᱮᱱ ᱠᱟᱫᱟ, ᱚᱱᱟ ᱟᱸᱡᱚᱢ ᱛᱟᱭ ᱯᱮ, ᱟᱨ ᱯᱩᱨᱟᱹ ᱟᱸᱡᱚᱢ ᱯᱮ, ᱛᱚᱵᱮ ᱡᱟᱦᱟᱱᱟᱜ ᱠᱟᱛᱷᱟ ᱯᱮ ᱵᱩᱡᱷᱟᱹᱣ ᱫᱟᱲᱮᱭᱟᱜᱼᱟ᱾ ᱥᱮ ᱤᱧ ᱜᱟᱞᱟᱛ ᱤᱧ ᱨᱚᱲᱟ, ᱟᱯᱮ ᱦᱚᱸ ᱡᱤᱛᱱᱟ ᱯᱮ ᱟᱸᱡᱚᱢ ᱫᱟ ᱱᱤᱭᱟᱹ ᱠᱟᱛᱷᱟᱧ ᱨᱚᱲ ᱠᱮᱫ, ᱟᱭᱢᱟ ᱦᱚᱲ ᱡᱤᱛᱱᱟ ᱵᱷᱤ ᱦᱟᱸᱜ ᱠᱚ ᱥᱮᱨᱮᱧ ᱠᱚ ᱟᱸᱡᱚᱢᱮᱫ ᱠᱟᱱ ᱠᱚ ᱟᱹᱰᱤ ᱪᱟᱬ ᱠᱚ ᱟᱹᱭᱠᱟᱹᱣᱟ, ᱥᱮ ᱵᱟᱝ? ᱵᱚᱞᱮ ᱱᱤᱭᱟᱹ ᱢᱤᱫᱴᱮᱱ ᱩᱱᱠᱩ ᱵᱮᱵᱽᱥᱟᱭᱤ ᱵᱮᱱᱟᱣ ᱠᱟᱱ ᱛᱟᱠᱚᱣᱟ, ᱵᱚᱞᱮ ᱵᱤᱡᱽᱱᱮᱥ ᱠᱟᱱ ᱛᱟᱠᱚᱣᱟ᱾ ᱟᱨ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱛᱟᱞᱟ ᱟᱜᱟᱨ ᱱᱤᱝᱠᱟ ᱫᱩᱞᱟᱹᱲ ᱛᱮᱠᱚ ᱥᱮᱨᱮᱧ ᱤᱫᱤ ᱠᱮᱫ, ᱫᱟᱸᱥᱟᱭ ᱨᱮᱱᱟᱜ ᱡᱚ ᱢᱮᱱ ᱯᱚᱭᱮᱱᱴ ᱠᱟᱱ ᱥᱮ ᱢᱮᱱ ᱡᱟᱹᱲ ᱠᱟᱱ ᱵᱟᱵᱚᱱ ᱥᱟᱵ ᱫᱟᱲᱮᱭᱟᱜᱼᱟ᱾ ᱠᱷᱟᱹᱞᱤ ᱟᱵᱚ ᱫᱩᱞᱟᱹᱲ ᱛᱮᱜᱮ ᱦᱟᱭᱨᱮ ᱦᱟᱭ ᱜᱮᱢ ᱫᱩᱞᱟᱹᱲ ᱱᱟᱵᱚᱱ, ᱦᱟᱭᱨᱮ ᱦᱟᱭ ᱦᱟᱱᱠᱟᱭᱮᱱᱟ, ᱦᱟᱭᱨᱮ ᱦᱟᱭ ᱱᱤᱝᱠᱟᱭᱮᱱᱟ, ᱞᱮᱠᱤᱱ ᱢᱮᱱ ᱯᱚᱭᱮᱱᱴ ᱪᱮᱫ ᱠᱟᱱᱟ ᱚᱠᱚᱭᱴᱟᱜ ᱦᱚᱸ ᱵᱟᱵᱚᱱ ᱛᱚᱞᱟᱥ ᱟᱠᱟᱫᱟ᱾ ᱟᱫᱚ ᱤᱧ ᱛᱚᱞᱟᱥ ᱤᱧ ᱠᱳᱥᱤᱥ ᱮᱫᱟ ᱱᱤᱭᱟᱹ ᱵᱟᱨᱮᱛᱮ, ᱟᱯᱮ ᱦᱚᱸ ᱥᱟᱯᱳᱨᱴᱚᱜ ᱯᱮ ᱟᱨ ᱜᱚᱲᱚᱜ ᱛᱟᱵᱚᱱ ᱯᱮ᱾ ᱟᱫᱚ ᱚᱱᱟ ᱨᱮᱠᱚᱨᱰ ᱟᱸᱡᱚᱢ ᱯᱮ, ᱪᱮᱫ ᱠᱚ ᱞᱤᱧ ᱜᱟᱞᱢᱟᱨᱟᱣ ᱠᱮᱫᱟ ᱟᱨ ᱪᱮᱫ ᱠᱚᱭ ᱢᱮᱱ ᱠᱮᱫᱟ ᱢᱩᱠᱮᱥ ᱟᱨ ᱰᱤ ᱮᱠᱥ ᱴᱩᱰᱩ᱾ ᱫᱮᱞᱟ ᱛᱚᱵᱮ ᱟᱸᱡᱚᱢ ᱯᱮ ᱟᱨ ᱮᱴᱟᱜ ᱵᱷᱤᱰᱤᱭᱳ ᱨᱮᱵᱚᱱ ᱡᱚᱦᱟᱨ, ᱡᱚᱦᱟᱨ, ᱡᱚᱦᱟᱨ᱾ ᱱᱟᱯᱟᱭ ᱜᱮ? ᱱᱟᱯᱟᱭ ᱵᱟᱲᱟ ᱜᱮ᱾ ᱚ, ᱢᱤᱫᱴᱮᱱ ᱠᱟᱛᱷᱟ ᱱᱤᱭᱟᱹ ᱜᱟᱞᱢᱟᱨᱟᱣ ᱛᱟᱦᱮᱸ ᱠᱟᱱᱟ᱾ ᱦᱮᱸ᱾ ᱡᱚ ᱫᱩᱨᱜᱟᱹ ᱯᱩᱡᱟᱹ ᱵᱟᱨᱮ ᱛᱮᱜᱮ᱾ ᱦᱮᱸ᱾ ᱡᱟᱦᱟᱸ ᱛᱤᱱᱟᱹᱜ ᱟᱵᱚ ᱥᱚᱢᱟᱡᱽ ᱛᱟᱞᱟᱨᱮ ᱡᱤᱛᱱᱟ ᱵᱷᱤ ᱥᱮᱨᱮᱧ ᱥᱤᱠᱟᱹᱨᱤᱭᱟᱹ ᱠᱚ ᱢᱮᱱᱟᱜ ᱠᱚᱣᱟ᱾ ᱪᱤᱞᱤ ᱠᱚ? ᱥᱮᱨᱮᱧ ᱥᱤᱠᱟᱹᱨᱤᱭᱟᱹ᱾ ᱟᱪᱪᱷᱟ, ᱟᱪᱪᱷᱟ, ᱦᱮᱸ᱾ ᱱᱩᱠᱩ ᱡᱚ ᱫᱟᱸᱥᱟᱭ ᱟᱲᱟᱝ ᱛᱮᱠᱚ ᱡᱚ ᱨᱩ, ᱚᱱᱟ ᱨᱩ ᱨᱮ ᱠᱚ ᱫᱩᱞᱟᱹᱲ ᱛᱮᱠᱚ ᱥᱮᱨᱮᱧᱮᱫ ᱠᱟᱱ, ᱱᱤᱭᱟᱹ ᱪᱮᱫ ᱞᱮᱠᱟ, ᱥᱟᱹᱦᱤ ᱜᱮᱭᱟ ᱥᱮ ᱜᱟᱞᱟᱛ ᱜᱮᱭᱟ? ᱚᱠᱟᱴᱟᱜ? ᱫᱟᱸᱥᱟᱭ ᱡᱚ ᱨᱩ ᱢᱮᱱᱟᱜ, ᱟᱨ ᱫᱟᱸᱥᱟᱭ ᱨᱟᱹᱲ ᱛᱮ ᱡᱮ ᱫᱩᱞᱟᱹᱲ ᱠᱚ ᱥᱮᱨᱮᱧ ᱢᱮᱥᱟᱞᱮᱫ ᱠᱟᱱ᱾ ᱪᱮᱫ ᱠᱚ ᱥᱮᱨᱮᱧ ᱢᱮᱥᱟᱞ ᱫᱟ? ᱫᱩᱞᱟᱹᱲ ᱛᱮ᱾ ᱵᱟᱵᱟ, ᱦᱮᱸ, ᱫᱟᱸᱥᱟᱭ ᱥᱮᱨᱮᱧ ᱫᱚ ᱥᱟᱨ ᱫᱩᱞᱟᱹᱲ ᱥᱮᱨᱮᱧ ᱫᱚ ᱵᱟᱝ ᱠᱟᱱᱟ᱾ ᱫᱩᱞᱟᱹᱲ ᱥᱮᱨᱮᱧ ᱫᱚ ᱫᱚᱥᱟᱨ ᱫᱚ ᱵᱟᱝ ᱠᱟᱱᱟ᱾ ᱟᱨ ᱡᱳ ᱜᱮ ᱧᱮᱞᱚᱜ ᱠᱟᱱᱟ ᱥᱳᱥᱟᱞ ᱢᱤᱰᱤᱭᱟ ᱨᱮ ᱥᱮ ᱤᱭᱩᱴᱩᱵᱽ ᱛᱟᱞᱟᱨᱮ ᱧᱮᱞᱚᱜ ᱠᱟᱱᱟ ᱡᱮ ᱵᱚᱞᱮ ᱫᱩᱞᱟᱹᱲ ᱛᱮᱠᱚ ᱥᱮᱨᱮᱧ ᱫᱟ ᱫᱟᱸᱥᱟᱭ ᱨᱩ ᱨᱮ᱾ ᱛᱤᱱᱟᱹᱜ ᱛᱚᱠ ᱱᱤᱭᱟᱹ ᱥᱟᱹᱦᱤ ᱜᱮᱭᱟ? ᱵᱟᱝ, ᱢᱚᱛᱞᱚᱵ, ᱫᱩᱞᱟᱹᱲ ᱥᱮᱨᱮᱧ ᱫᱚ ᱫᱟᱸᱥᱟᱭ ᱫᱚ ᱵᱤᱥᱮᱥ ᱠᱟᱨ ᱵᱟᱝ ᱠᱟᱱᱟ᱾ ᱢᱚᱰᱟᱨᱱᱟᱭᱤᱡᱽ ᱤᱫᱤᱭ ᱫᱟᱠᱚ, ᱞᱮᱠᱤᱱ ᱱᱚᱣᱟ ᱢᱚᱰᱟᱨᱱᱟᱭᱤᱡᱽ ᱠᱟᱹᱦᱤ ᱱᱟ ᱠᱟᱹᱦᱤ ᱢᱤᱫᱴᱮᱱ ᱜᱟᱞᱟᱛ ᱤᱭᱟᱹ ᱨᱮ ᱯᱟᱲᱟᱣ ᱤᱫᱤᱭᱟ᱾ ᱛᱚ ᱦᱤᱡᱩᱜ ᱠᱟᱱ ᱛᱟᱭᱚᱢ ᱜᱤᱫᱽᱨᱟᱹ ᱫᱚᱠᱚ ᱟᱹᱭᱠᱟᱹᱣᱟ ᱱᱚᱣᱟ ᱫᱚ ᱟᱪᱪᱷᱟ ᱫᱩᱞᱟᱹᱲ ᱥᱮᱨᱮᱧ ᱠᱟᱱᱟ ᱡᱮ᱾ ᱵᱤᱞᱠᱩᱞ, ᱴᱷᱤᱠ ᱜᱮᱭᱟ᱾ ᱦᱮᱸ᱾ ᱱᱚᱣᱟ ᱫᱚ ᱢᱤᱫᱴᱮᱱ ᱢᱟᱨᱢᱤᱠ ᱥᱮᱨᱮᱧ ᱠᱟᱱᱟ, ᱢᱟᱭᱟ ᱨᱮᱭᱟᱜ ᱤᱭᱟᱹ ᱠᱟᱱᱟ, ᱥᱮᱸᱫᱽᱨᱟᱭᱮᱫ ᱠᱚᱣᱟ ᱠᱚ, ᱤᱭᱟᱹᱭᱮᱫ ᱠᱚᱣᱟ ᱠᱚ, ᱴᱷᱤᱠ ᱜᱮᱭᱟ᱾ ᱛᱚ ᱢᱤᱫᱴᱮᱱ ᱜᱟᱹᱦᱤᱨ ᱦᱩᱫᱤᱥ ᱣᱟᱞᱟ ᱤᱭᱟᱹ ᱠᱚ, ᱢᱟᱨᱢᱤᱠ ᱥᱮᱨᱮᱧ ᱞᱮᱠᱟ ᱜᱮ ᱱᱚᱣᱟ ᱫᱚᱠᱚ ᱥᱮᱨᱮᱧᱟ, ᱴᱷᱤᱠ᱾ ᱟᱫᱚ ᱵᱚᱱ ᱵᱚᱫᱚᱞ ᱤᱫᱤᱭᱟ ᱫᱷᱤᱨᱮ ᱫᱷᱤᱨᱮ, ᱡᱮᱭᱥᱮ ᱢᱤᱫᱴᱮᱱ ᱵᱟᱝ ᱦᱩᱭ ᱞᱮᱱᱟ, ᱛᱷᱚᱲᱟ ᱜᱟᱱ ᱵᱤᱨᱳᱫᱷ ᱦᱩᱭ ᱞᱮᱱᱟ ᱢᱤᱫᱴᱮᱱ ᱵᱟᱦᱟ ᱥᱮᱨᱮᱧ ᱨᱮ, ᱚᱱᱟ ᱯᱩᱨᱟᱹ ᱟᱹᱰᱤ ᱡᱟᱹᱥᱛᱤ ᱠᱚ ᱢᱚᱰᱟᱨᱱᱟᱭᱤᱡᱽ ᱞᱮᱫᱟ ᱢᱤᱫᱴᱮᱱ᱾ ᱚᱱᱟ ᱨᱮᱦᱚᱸ ᱠᱚ ᱟᱭᱢᱟ ᱦᱚᱲ ᱠᱚ ᱟᱯᱚᱛᱛᱤ ᱠᱮᱫᱟ᱾ ᱥᱟᱹᱦᱤ ᱠᱟᱱ ᱜᱮᱭᱟ, ᱢᱚᱛᱞᱚᱵ ᱫᱮᱠᱷᱤᱭᱮ ᱡᱚ ᱪᱤᱡᱽ ᱛᱷᱚᱲᱟ ᱤᱭᱟᱹ ᱠᱟᱱᱟ, ᱢᱚᱛᱞᱚᱵ ᱴᱨᱮᱰᱤᱥᱚᱱᱟᱞ ᱧᱚᱜ ᱨᱮ ᱢᱮᱱᱟᱜᱼᱟ ᱥᱮ ᱢᱟᱨᱮ ᱯᱳᱨᱟᱱᱤᱠ ᱨᱩᱯ ᱨᱮ ᱢᱮᱱᱟᱜᱼᱟ, ᱛᱚ ᱩᱥᱠᱳ ᱩᱛᱱᱟ ᱵᱷᱤ ᱢᱚᱰᱟᱨᱱᱟᱭᱤᱡᱽ ᱢᱚᱛ ᱠᱤᱡᱤᱭᱮ ᱠᱤ ᱣᱳ ᱯᱳᱨᱟᱱᱤᱠ ᱨᱩᱯ ᱦᱤ ᱠᱷᱟᱛᱚᱢ ᱦᱳ ᱡᱟᱭᱮ, ᱚᱱᱟ ᱜᱮ ᱪᱟᱵᱟ ᱩᱛᱟᱹᱨᱚᱜᱼᱟ᱾ ᱦᱮᱸ, ᱦᱮᱸ᱾ ᱟᱫᱚ ᱚᱱᱟ ᱯᱩᱨᱟᱹ ᱩᱛᱟᱹᱨ ᱛᱮᱫᱚ ᱮᱠᱫᱚᱢ ᱵᱟᱝ ᱴᱷᱤᱠᱚᱜᱼᱟ᱾ ᱠᱩᱪ ᱠᱩᱪ ᱪᱤᱡᱮᱸ ᱢᱟᱥᱛᱤ ᱠᱮ ᱞᱤᱭᱮ, ᱮᱱᱴᱟᱨᱴᱮᱱᱢᱮᱱᱴ ᱠᱮ ᱞᱤᱭᱮ ᱵᱷᱤ ᱩᱛᱱᱟ ᱦᱟᱫ ᱛᱟᱠ ᱦᱤ ᱨᱟᱠᱷᱟ ᱡᱟᱭᱮ ᱡᱤᱛᱱᱟ ᱛᱟᱠ ᱢᱮ ᱩᱥᱠᱳ ᱥᱟᱦᱮᱡᱽ ᱠᱟᱨ ᱨᱟᱠᱷ ᱯᱟᱭᱮ ᱦᱟᱢ ᱞᱳᱜ᱾ ᱦᱮᱸ, ᱟᱫᱚ ᱚᱱᱟ ᱧᱮᱞᱚᱜ ᱠᱟᱱᱟ ᱟᱵᱚᱣᱟᱜ ᱡᱚ ᱮᱱᱛᱮ ᱥᱮᱨᱮᱧ ᱨᱮ ᱟᱭᱢᱟ ᱯᱨᱚᱠᱟᱨ ᱢᱮᱱᱟᱜ ᱛᱟᱵᱚᱱᱟ, ᱫᱚᱝ ᱦᱮᱱᱟᱜᱼᱟ, ᱞᱟᱜᱽᱲᱮ ᱢᱮᱱᱟᱜᱼᱟ, ᱢᱚᱰᱚᱱ ᱢᱮᱱᱟᱜᱼᱟ᱾ ᱛᱚ ᱱᱤᱭᱟᱹ ᱯᱨᱚᱠᱟᱨ ᱛᱮ ᱟᱢ ᱫᱩᱞᱟᱹᱲᱮᱢ ᱥᱮᱨᱮᱧ ᱫᱟᱲᱮᱭᱟᱜᱼᱟ, ᱞᱮᱠᱤᱱ ᱫᱟᱸᱥᱟᱭ ᱡᱚ ᱨᱩ ᱢᱮᱱᱟᱜᱼᱟ, ᱡᱚ ᱨᱟᱹᱲ ᱢᱮᱱᱟᱜᱼᱟ, ᱱᱤᱭᱟᱹ ᱫᱚ ᱵᱚᱞᱮ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱᱟᱜ ᱟᱜᱚᱨ ᱠᱚ ᱥᱮᱨᱮᱧᱮᱫ ᱠᱟᱱ ᱠᱷᱟᱡ ᱫᱚ ᱠᱟᱹᱦᱤ ᱱᱟ ᱠᱟᱹᱦᱤ ᱟᱵᱚ ᱵᱚᱱ ᱱᱤᱭᱟᱹ ᱡᱚ ᱫᱟᱸᱥᱟᱭ ᱵᱚᱱ ᱟᱫ ᱤᱫᱤᱭᱟ᱾ ᱦᱮᱸ, ᱱᱚᱣᱟ ᱠᱚ ᱵᱩᱡᱷᱟᱹᱣ ᱦᱚᱪᱚ ᱠᱚ ᱦᱩᱭᱩᱜᱼᱟ, ᱮᱥᱮ ᱩᱱᱟᱹᱜ ᱤᱭᱟᱹ ᱨᱮᱫᱚ ᱵᱟᱝ ᱧᱮᱞ᱾ ᱟᱭᱢᱟ ᱠᱟᱛᱷᱟ ᱡᱮᱥᱮ ᱦᱚᱲ ᱫᱚᱠᱚ ᱟᱸᱡᱚᱢ ᱤᱫᱤᱭᱟ, ᱤᱭᱟᱹ ᱤᱫᱤᱭᱟ ᱠᱚ, ᱵᱮᱱᱟᱣ ᱤᱫᱤᱭᱟ᱾ ᱠᱟᱛᱷᱟ ᱫᱚ ᱪᱮᱫ ᱠᱟᱱᱟ, ᱨᱟᱹᱲ ᱨᱮᱠᱚ ᱵᱮᱱᱟᱣ ᱜᱚᱫ ᱠᱟᱫᱟ, ᱞᱤᱨᱤᱠᱥ ᱮ ᱚᱞ ᱠᱮᱫᱟ᱾